ᱥᱟᱱᱟᱢ ᱠᱚ ᱞᱟᱥᱟᱲᱦᱮᱫ ᱡᱚᱦᱟᱨ᱾ ᱟᱯᱮ ᱯᱮ ᱧᱮᱞᱮᱫ ᱱᱚᱣᱟ ᱥᱟᱨᱱᱟ ᱟᱹᱨᱥᱤ ᱟᱨ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱱᱤᱛᱚᱜ ᱤᱧ ᱢᱤᱱᱟᱹᱧᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱦᱚᱱᱚᱛ ᱨᱟᱡᱽᱱᱚᱜᱚᱨ ᱵᱚᱱᱚᱛ ᱨᱮᱭᱟᱜ ᱧᱩᱛᱩᱢᱟᱱ ᱟᱹᱛᱩ, ᱡᱟᱦᱟᱸ ᱫᱚ ᱠᱟᱱᱟ ᱰᱟᱸᱰᱚ ᱟᱹᱛᱩ᱾ ᱟᱨ ᱱᱚᱣᱟ ᱰᱟᱸᱰᱚ ᱟᱹᱛᱩ ᱨᱮᱜᱮ ᱛᱮᱦᱮᱧ ᱟᱵᱚᱨᱮᱱ ᱟᱹᱫᱤᱢ ᱥᱟᱶᱛᱟ ᱨᱤᱱ ᱥᱮ ᱥᱟᱨᱱᱟ ᱫᱷᱚᱨᱚᱢ ᱨᱤᱱ ᱟᱹᱫᱤᱢ ᱠᱚ ᱟᱹᱰᱤ ᱡᱟᱠ ᱡᱚᱢᱚᱠ ᱛᱮᱦᱮᱧ ᱱᱚᱣᱟ ᱟᱹᱛᱩ ᱨᱮᱠᱚ ᱡᱟᱣᱨᱟ ᱟᱠᱟᱱᱟ᱾ ᱥᱟᱱᱟᱢ ᱟᱭᱳ ᱵᱟᱵᱟ, ᱠᱩᱲᱤ ᱠᱚᱲᱟ, ᱜᱤᱫᱟᱹᱨ ᱯᱤᱫᱟᱹᱨ, ᱯᱩᱨᱩᱫᱷᱩᱞ ᱴᱷᱮᱱ ᱠᱷᱚᱱᱟᱜ ᱡᱚᱛᱚ ᱠᱚ ᱡᱟᱣᱨᱟ ᱢᱤᱫ ᱟᱠᱟᱱᱟ᱾ ᱱᱚᱣᱟ ᱡᱚᱡᱚ ᱵᱩᱴᱟᱹ ᱡᱷᱩᱲ ᱩᱢᱩᱞ ᱨᱮ ᱛᱮᱦᱮᱧ ᱠᱚ ᱡᱟᱣᱨᱟ ᱟᱠᱟᱱᱟ᱾ ᱪᱮᱫᱟᱜ? ᱚᱱᱟ ᱵᱚ ᱵᱟᱰᱟᱭᱟ᱾ ᱱᱚᱰᱮᱱ ᱠᱚ ᱜᱚᱢᱠᱮ ᱟᱭᱢᱟ ᱥᱟᱸᱜᱮ ᱢᱮᱱᱟᱜ ᱠᱚᱣᱟ, ᱱᱚᱣᱟ ᱥᱩᱨ ᱥᱟᱺᱜᱤᱧ ᱨᱮ ᱢᱟᱹᱡᱷᱤ ᱠᱚ ᱢᱮᱱᱟᱜ ᱠᱚᱣᱟ, ᱥᱟᱶᱛᱮ ᱱᱚᱰᱮ ᱧᱮᱞ ᱠᱚᱣᱟ ᱱᱩᱠᱩ ᱠᱮᱢᱮᱨᱟ ᱢᱮᱱ ᱱᱚᱛᱮᱢ ᱫᱮᱠᱷᱟᱣᱟ, ᱟᱵᱚᱨᱮᱱ ᱥᱟᱱᱟᱢ ᱛᱤᱨᱞᱟᱹ ᱠᱚ ᱥᱮ ᱟᱭᱳ ᱠᱚ ᱠᱚ ᱡᱟᱣᱨᱟ ᱟᱠᱟᱱᱟ᱾ ᱟᱨ ᱱᱩᱠᱩ ᱠᱚᱣᱟᱜ ᱢᱚᱪᱟ ᱠᱷᱚᱱᱟᱜ ᱵᱚ ᱟᱸᱡᱚᱢᱟ ᱛᱮᱦᱮᱧ ᱪᱮᱫ ᱵᱤᱥᱚᱭ ᱛᱮ, ᱪᱮᱫ ᱚᱱᱠᱟᱱᱟᱜ ᱫᱩᱠ ᱟᱱᱟᱴ ᱯᱟᱲᱟᱣ ᱮᱱᱛᱮ ᱛᱮᱦᱮᱧ ᱱᱚᱝᱠᱟ ᱡᱚᱛᱚ ᱟᱹᱛᱩ ᱡᱟᱠ ᱠᱚ ᱡᱟᱣᱨᱟ ᱟᱠᱟᱱᱟ᱾ ᱱᱚᱣᱟ ᱵᱚ ᱵᱟᱰᱟᱭᱟ, ᱢᱤᱫ ᱞᱮᱠᱟ ᱛᱮᱵᱚ ᱠᱩᱞᱤ ᱠᱚᱣᱟ ᱢᱟᱹᱡᱷᱤ ᱵᱟᱵᱟ ᱠᱚ᱾ ᱟᱫᱚ ᱱᱚᱰᱮ ᱡᱟᱦᱟᱸ ᱠᱚ ᱫᱩᱲᱩᱵ ᱠᱟᱱᱟ ᱜᱚᱢᱠᱮ, ᱧᱮᱞ ᱠᱚᱣᱟ ᱵᱚᱱ ᱱᱚᱰᱮᱱᱟᱜ ᱱᱚᱣᱟ ᱥᱩᱨ ᱥᱟᱺᱜᱤᱧ ᱠᱷᱚᱱᱟᱜ ᱢᱟᱹᱡᱷᱤ ᱵᱟᱵᱟ ᱠᱚ ᱢᱮᱱᱟᱜ ᱠᱚᱣᱟ᱾ ᱟᱫᱚ ᱱᱩᱠᱩᱣᱟᱜ ᱢᱚᱪᱟ ᱟᱲᱟᱝ ᱠᱷᱚᱱ ᱵᱟᱲᱟᱭᱟᱵᱚ ᱛᱮᱦᱮᱧ ᱪᱮᱫ ᱚᱱᱠᱟᱱᱟᱜ ᱟᱱᱟᱴ ᱪᱮ ᱫᱩᱠ ᱵᱤᱯᱚᱫ ᱦᱩᱭᱮᱱ ᱛᱮ, ᱪᱮᱫ ᱨᱟᱹᱥᱠᱟᱹ ᱨᱮᱭᱟᱜ ᱚᱱᱠᱟ ᱦᱩᱭᱱᱟ, ᱱᱚᱰᱮ ᱠᱚ ᱡᱟᱣᱨᱟ ᱟᱠᱟᱱᱟ ᱥᱟᱱᱟᱢ ᱠᱚ᱾ ᱱᱚᱰᱮ ᱢᱮᱱᱟᱭᱟ ᱢᱟᱹᱡᱷᱤ ᱵᱟᱵᱟ ᱢᱮᱱᱟᱜ ᱠᱚᱣᱟ, ᱩᱱᱠᱩᱣᱟᱜ ᱢᱚᱪᱟ ᱠᱷᱚᱱ ᱟᱸᱡᱚᱢᱟ᱾ ᱢᱟᱹᱡᱷᱤ ᱵᱟᱵᱟ ᱡᱚᱦᱟᱨ᱾ ᱡᱚᱦᱟᱨ᱾ ᱞᱟᱦᱟᱛᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱛᱩ ᱛᱟᱹᱞᱤᱧ ᱫᱚ ᱥᱚᱥᱚᱰᱤ ᱟᱨ ᱧᱩᱛᱩᱢ ᱛᱟᱹᱞᱤᱧ ᱫᱚ ᱵᱤᱨᱢᱚᱞ ᱵᱟᱥᱠᱮ᱾ ᱟᱨ ᱥᱚᱥᱚᱰᱤ ᱨᱤᱱᱤᱡ ᱟᱹᱛᱩ ᱨᱤᱱᱤᱡ ᱜᱚᱨᱟᱢ ᱨᱤᱱᱤᱡ ᱢᱟᱹᱡᱷᱤ ᱵᱟᱵᱟ ᱦᱚᱸᱞᱤᱧ ᱠᱟᱱᱟ ᱠᱟᱱ ᱛᱟᱵᱚᱱᱟ᱾ ᱟᱪᱪᱷᱟ ᱢᱟᱹᱡᱷᱤ ᱵᱟᱵᱟ, ᱛᱮᱦᱮᱧ ᱱᱚᱣᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱦᱚᱱᱚᱛ ᱨᱟᱭᱱᱚᱜᱚᱨ ᱵᱚᱱᱚᱛ ᱨᱮᱭᱟᱜ ᱧᱩᱛᱩᱢᱟᱱ ᱟᱹᱛᱩ ᱡᱟᱦᱟᱸ ᱰᱟᱸᱰᱚ ᱟᱹᱛᱩ ᱠᱟᱱᱟ, ᱟᱨ ᱱᱚᱣᱟ ᱰᱟᱸᱰᱚ ᱟᱹᱛᱩ ᱨᱮ ᱱᱚᱣᱟ ᱡᱷᱩᱲ ᱡᱚᱡᱚ ᱵᱩᱴᱟᱹ ᱞᱟᱛᱟᱨ ᱨᱮ ᱛᱮᱦᱮᱧ ᱯᱮ ᱡᱟᱣᱨᱟ ᱟᱠᱟᱱᱟ, ᱟᱹᱰᱤ ᱟᱭᱢᱟ ᱥᱟᱸᱜᱮ ᱵᱟᱵᱟ ᱠᱚ ᱟᱭᱳ ᱠᱚ ᱧᱮᱞᱚᱜ ᱠᱟᱱᱟ ᱯᱮ᱾ ᱟᱫᱚ ᱚᱱᱠᱟ ᱪᱮᱫ ᱥᱟᱛᱟᱢ ᱪᱮ ᱪᱮᱫ ᱵᱤᱥᱚᱭ ᱱᱤᱭᱮ ᱛᱮᱦᱮᱧ ᱵᱚ ᱜᱟᱞᱢᱟᱨᱟᱣ ᱠᱮᱫ ᱥᱟᱸᱜᱮ ᱦᱚᱲ ᱡᱟᱣᱨᱟ ᱠᱟᱛᱮ? ᱛᱮᱦᱮᱧᱟᱜ ᱥᱟᱛᱟᱢ ᱫᱚ ᱛᱟᱦᱮᱸ ᱠᱟᱱᱟ, ᱛᱮᱦᱮᱧ ᱱᱚᱜᱼᱚᱭ ᱡᱮ ᱟᱵᱚᱣᱟᱜ ᱫᱷᱚᱨᱚᱢ ᱨᱮᱱᱟᱝ ᱠᱟᱛᱷᱟ ᱠᱚ ᱟᱹᱰᱤᱜᱟᱱ ᱟᱫ ᱤᱫᱤᱜ ᱠᱟᱱ ᱠᱷᱟᱹᱛᱤᱨ ᱛᱮ, ᱟᱫᱚ ᱚᱱᱟ ᱫᱷᱚᱨᱚᱢ ᱨᱮᱱᱟᱝ ᱠᱟᱛᱷᱟ ᱜᱮ ᱛᱮᱦᱮᱧ ᱱᱚᱰᱮ ᱱᱚᱣᱟ ᱰᱟᱸᱰᱚ ᱜᱚᱨᱟᱢ ᱢᱟᱹᱡᱷᱤ ᱵᱟᱦᱟ ᱟᱠᱷᱲᱟ ᱨᱮ ᱫᱷᱚᱨᱚᱢ ᱨᱮᱠᱚ ᱟᱞᱚ ᱟᱫᱚᱜ ᱢᱟ, ᱟᱨ ᱫᱷᱚᱨᱚᱢ ᱨᱮᱱᱟᱝ ᱠᱟᱛᱷᱟ ᱟᱭᱢᱟ ᱟᱭᱳ ᱦᱚᱲ ᱠᱚ, ᱵᱟᱵᱟ ᱦᱚᱲ ᱠᱚ, ᱥᱟᱱᱟᱢ ᱠᱚ ᱵᱟᱲᱟᱭ ᱫᱟᱲᱮᱭᱟᱜ ᱛᱟᱵᱚᱱ ᱢᱟ᱾ ᱫᱷᱚᱨᱚᱢ ᱨᱮᱱᱟᱜ ᱟᱹᱱ ᱟᱹᱨᱤ, ᱟᱵᱚᱣᱟᱜ ᱥᱮᱨᱣᱟ ᱨᱮᱱᱟᱝ ᱠᱟᱛᱷᱟ ᱠᱚ ᱛᱤᱱᱟᱹᱜ ᱟᱱᱟᱴ ᱟᱱᱟ, ᱛᱤᱱᱟᱹᱜ ᱟᱞᱜᱟ, ᱛᱤᱱᱟᱹᱜ ᱟᱸᱴᱟ, ᱟᱨ ᱪᱮᱫ ᱞᱮᱠᱟ ᱢᱟᱱᱟᱣ ᱵᱟᱛᱟᱣ ᱠᱟᱛᱮ ᱛᱮᱦᱮᱧ ᱱᱚᱣᱟ ᱟᱵᱚ ᱥᱟᱱᱛᱟᱲ ᱦᱚᱯᱚᱱ ᱥᱟᱨᱱᱟ ᱫᱷᱚᱨᱚᱢ ᱨᱮᱱ ᱦᱚᱲ ᱠᱚ ᱪᱮᱫ ᱞᱮᱠᱟᱛᱮ ᱟᱵᱚ ᱥᱟᱨᱱᱟ ᱫᱷᱚᱨᱚᱢ ᱵᱟᱧᱪᱟᱣ ᱵᱚᱱ ᱫᱚᱦᱚᱭᱟ ᱢᱮᱱᱛᱮ᱾ ᱟᱨ ᱱᱚᱣᱟ ᱥᱟᱨᱱᱟ ᱫᱷᱚᱨᱚᱢ ᱡᱩᱫᱤ ᱠᱟᱛᱷᱟ ᱩᱠᱩ ᱛᱟᱦᱮᱱ ᱠᱷᱟᱱ, ᱟᱵᱚᱨᱮᱱ ᱟᱭᱳ ᱦᱚᱲ ᱠᱚ ᱪᱮ ᱦᱩᱰᱤᱧ ᱢᱟᱨᱟᱝ ᱚᱱᱠᱟ ᱜᱮ ᱢᱮᱱᱟᱜ ᱟᱠᱟᱫ ᱠᱚ, ᱱᱩᱠᱩ ᱵᱟᱝᱠᱚ ᱵᱟᱲᱟᱭ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱰᱟᱸᱰᱚ ᱢᱟᱹᱡᱷᱤ ᱵᱟᱵᱟ ᱵᱷᱳᱞᱟ ᱦᱮᱢᱵᱨᱚᱢ ᱛᱟᱹᱠᱤᱱ ᱠᱤᱱ ᱩᱭᱦᱟᱹᱨ ᱠᱮᱫ ᱛᱮ, ᱡᱟᱠ ᱛᱮᱦᱮᱧ ᱱᱚᱣᱟ ᱟᱹᱠᱤᱱᱟᱜ ᱱᱚᱣᱟ ᱡᱷᱩᱲ ᱡᱚᱡᱚ ᱵᱩᱴᱟᱹ ᱞᱟᱛᱟᱨ ᱨᱮ ᱟᱹᱠᱤᱱ ᱢᱤᱫᱴᱤᱡ ᱫᱩᱯᱲᱩᱵ ᱟᱠᱷᱲᱟ ᱠᱤᱱ ᱥᱟᱯᱲᱟᱣ ᱠᱮᱫᱼᱟ᱾ ᱟᱨ ᱱᱚᱣᱟ ᱫᱩᱯᱲᱩᱵ ᱟᱠᱷᱲᱟ ᱨᱮ ᱥᱟᱯᱲᱟᱣ ᱠᱟᱛᱮᱫ ᱟᱹᱰᱤ ᱟᱭᱢᱟ ᱠᱟᱛᱷᱟ ᱠᱚ ᱜᱟᱯᱟᱞᱢᱟᱨᱟᱣ ᱜᱟᱞᱚᱪ ᱜᱚᱴᱟ ᱦᱩᱭᱮᱱᱟ᱾ ᱟᱨ ᱱᱚᱣᱟ ᱠᱟᱛᱷᱟ ᱠᱚ ᱞᱟᱹᱭ ᱞᱟᱹᱯᱟᱹᱭᱮᱱᱟ ᱡᱮ ᱟᱵᱚᱣᱟᱜ ᱟᱹᱱ ᱟᱹᱨᱤ ᱪᱮ ᱟᱵᱚᱣᱟᱜ ᱫᱷᱚᱨᱚᱢ ᱨᱮᱱᱟᱝ ᱠᱟᱛᱷᱟ ᱪᱮ ᱟᱵᱚᱣᱟᱜ ᱞᱟᱭᱼᱞᱟᱠᱪᱟᱨ ᱥᱮᱨᱣᱟ ᱨᱮᱱᱟᱝ ᱠᱟᱛᱷᱟ ᱠᱚ ᱥᱟᱱᱟᱢ ᱦᱚᱲ ᱠᱚ ᱡᱮᱢᱚᱱ ᱵᱟᱲᱟᱭ ᱢᱟ ᱟᱨ ᱚᱱᱟ ᱵᱟᱲᱟᱭ ᱠᱟᱛᱮᱫ ᱟᱵᱚᱣᱟᱜ ᱠᱟᱱ ᱜᱚᱪᱚᱨ ᱨᱮᱵᱚᱱ ᱫᱚᱦᱚᱭᱟ ᱟᱨ ᱚᱱᱟ ᱡᱟᱦᱟᱸ ᱟᱵᱚ ᱥᱟᱨᱱᱟ ᱫᱷᱚᱨᱚᱢ ᱨᱮᱱᱟᱜ ᱦᱚᱨ ᱰᱟᱦᱟᱨ ᱠᱟᱱᱟ, ᱡᱮᱢᱚᱱ ᱚᱱᱟ ᱦᱚᱨ ᱰᱟᱦᱟᱨ ᱛᱮᱵᱚᱱ ᱢᱟᱲᱟᱝ ᱥᱮᱫ ᱵᱚᱱ ᱛᱟᱲᱟᱢ ᱢᱟ᱾ ᱟᱨ ᱛᱚᱵᱮ ᱮᱱᱟᱝ ᱜᱮ ᱟᱵᱚ ᱟᱹᱫᱤᱢ ᱡᱟᱹᱛᱤ ᱵᱟᱧᱪᱟᱣ ᱵᱚᱱ ᱛᱟᱦᱮᱱᱟ᱾ ᱟᱨ ᱡᱩᱫᱤ ᱫᱷᱚᱨᱚᱢ ᱟᱨ ᱪᱮ ᱱᱚᱣᱟ ᱟᱹᱱ ᱟᱹᱨᱤ ᱠᱟᱛᱷᱟ ᱠᱚ ᱵᱟᱝᱵᱚᱱ ᱵᱟᱲᱟᱭ ᱫᱚᱦᱚᱭ ᱪᱮ ᱵᱟᱵᱚᱱ ᱱᱚᱝᱠᱟ ᱵᱚᱱ ᱜᱟᱯᱟᱞ ᱢᱟᱨᱟᱜ ᱠᱷᱟᱱ, ᱤᱱᱟᱹ ᱠᱷᱟᱱ ᱟᱵᱚᱣᱟᱜ ᱱᱚᱣᱟ ᱟᱹᱱ ᱟᱹᱨᱤ ᱠᱚ ᱵᱟᱧᱪᱟᱣ ᱵᱟᱵᱚᱱ ᱫᱚᱦᱚ ᱫᱟᱲᱮᱭᱟᱜᱼᱟ, ᱪᱮ ᱟᱵᱚᱣᱟᱜ ᱥᱮᱨᱣᱟ ᱨᱮᱱᱟᱝ ᱠᱟᱛᱷᱟ ᱦᱚᱸ ᱵᱟᱵᱚᱱ ᱵᱟᱲᱟᱭ ᱧᱟᱢ ᱫᱟᱲᱮᱭᱟᱜᱼᱟ᱾ ᱟᱫᱚ ᱚᱱᱠᱟ ᱞᱮᱠᱟ ᱵᱟᱵᱚᱫ ᱛᱮ ᱛᱮᱦᱮᱧ ᱫᱚ ᱱᱚᱰᱮ ᱟᱭᱢᱟ ᱠᱟᱛᱷᱟ ᱠᱚ ᱜᱟᱯᱟᱞᱢᱟᱨᱟᱣ ᱮᱱᱟ, ᱟᱨᱚ ᱟᱹᱰᱤ ᱟᱹᱰᱤ ᱚᱱᱠᱟᱱ ᱚᱱᱠᱟᱱ ᱠᱟᱛᱷᱟ ᱠᱚᱦᱚᱸ ᱜᱟᱯᱟᱞᱢᱟᱨᱟᱣ ᱦᱩᱭᱮᱱᱟ᱾ ᱟᱫᱚ ᱡᱮᱛᱮ ᱠᱟᱛᱷᱟ ᱢᱟ ᱞᱟᱹᱭ ᱵᱟᱝ ᱜᱟᱱᱚᱜ ᱞᱮᱠᱟᱱ ᱠᱟᱛᱷᱟ ᱠᱚᱦᱚᱸ ᱱᱚᱰᱮ ᱜᱟᱯᱟᱞᱢᱟᱨᱟᱣ ᱟᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱠᱚ ᱜᱟᱯᱟᱞᱢᱟᱨᱟᱣ ᱦᱩᱭ ᱟᱠᱟᱱᱟ᱾ ᱟᱪᱪᱷᱟ ᱢᱟᱹᱡᱷᱤ ᱵᱟᱵᱟ, ᱛᱚ ᱡᱟᱦᱟᱸ ᱯᱮ ᱞᱟᱹᱭᱮᱜᱼᱟ ᱫᱷᱚᱨᱚᱢ ᱨᱮᱭᱟᱜ ᱟᱵᱚ ᱟᱹᱱ ᱟᱹᱨᱤ ᱠᱚ ᱥᱮ ᱫᱷᱚᱨᱚᱢ ᱠᱚᱨᱚᱢ ᱨᱮᱭᱟᱜ ᱞᱮᱠ ᱱᱮᱢᱟᱪᱟᱨ ᱡᱟᱦᱟᱸ ᱠᱟᱛᱷᱟ ᱱᱚᱰᱮ ᱯᱮ ᱜᱟᱯᱟᱞᱢᱟᱨᱟᱣ ᱮᱱᱟ, ᱟᱨ ᱛᱮᱦᱮᱧ ᱟᱵᱚᱣᱟᱜ ᱧᱮᱞᱚᱜ ᱠᱟᱱᱟ ᱥᱤᱧᱚᱛ ᱫᱤᱥᱚᱢ ᱨᱮ ᱰᱷᱮᱨ ᱠᱷᱚᱱ ᱰᱷᱮᱨ ᱟᱵᱚᱨᱮᱱ ᱟᱹᱫᱤᱢ ᱠᱚ ᱪᱮ ᱥᱟᱨᱱᱟ ᱫᱷᱚᱨᱚᱢ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱵᱚᱱᱟ, ᱱᱩᱠᱩ ᱟᱵᱚᱣᱟᱜ ᱫᱷᱚᱨᱚᱢ ᱠᱷᱚᱱ ᱵᱟᱹᱜᱤ ᱠᱟᱛᱮᱫ ᱦᱤᱱᱫᱩ ᱫᱷᱚᱨᱚᱢ ᱪᱮ ᱫᱤᱠᱩ ᱫᱷᱚᱨᱚᱢ ᱨᱮ ᱟᱹᱰᱤ ᱟᱭᱢᱟ ᱠᱚ ᱧᱮᱞᱚᱜ ᱠᱟᱱᱟ᱾ ᱟᱫᱚ ᱱᱚᱣᱟ ᱠᱚ ᱪᱮᱫ ᱵᱤᱱ ᱞᱟᱹᱭᱟ ᱱᱚᱣᱟ ᱤᱫᱤ ᱠᱟᱛᱮᱫ? ᱱᱚᱣᱟ ᱠᱚᱫᱚ ᱛᱮᱦᱮᱧ ᱟᱵᱚ ᱟᱹᱫᱤᱢ ᱠᱚ ᱟᱵᱚᱣᱟᱜ ᱥᱟᱨᱱᱟ ᱫᱷᱚᱨᱚᱢ ᱨᱮᱱᱟᱜ ᱠᱟᱛᱷᱟ ᱟᱹᱰᱤᱜᱟᱱ ᱟᱹᱱ ᱟᱹᱨᱤ ᱵᱟᱵᱚᱱ ᱵᱟᱲᱟᱭ ᱠᱟᱱ ᱠᱷᱟᱹᱛᱤᱨ ᱛᱮ ᱛᱮᱦᱮᱧ ᱟᱵᱚ ᱮᱴᱟᱜ ᱫᱷᱚᱨᱚᱢ ᱠᱚ ᱢᱟᱱᱟᱣ ᱵᱟᱛᱟᱣ ᱨᱮᱱᱟᱝ ᱥᱮᱫ ᱵᱚᱱ ᱪᱟᱞᱟᱜ ᱠᱟᱱᱟ᱾ ᱟᱨ ᱡᱟᱦᱟᱸ ᱛᱮᱦᱮᱧ ᱥᱤᱠᱷ ᱠᱚ ᱪᱮ ᱤᱥᱟᱭ ᱠᱚ ᱡᱟᱦᱟᱸ ᱞᱮᱠᱟᱱ ᱫᱷᱚᱨᱚᱢ ᱜᱮ ᱡᱮᱛᱮ ᱫᱷᱚᱨᱚᱢ ᱨᱮᱵᱚᱱ ᱥᱮᱱ ᱢᱮᱥᱟᱜ ᱠᱟᱱᱟ, ᱪᱤᱠᱟᱹᱛᱮ ᱱᱚᱣᱟ ᱨᱮᱱᱟᱜ ᱫᱷᱚᱨᱚᱢ ᱨᱮᱱᱟᱜ ᱠᱟᱛᱷᱟ ᱵᱟᱵᱚᱱ ᱵᱟᱲᱟᱭ ᱧᱟᱢ ᱫᱟᱲᱮ ᱟᱠᱟᱫ ᱛᱮ᱾ ᱟᱫᱚ ᱚᱱᱟ ᱞᱟᱹᱜᱤᱫ ᱜᱮ ᱛᱮᱦᱮᱧ ᱥᱟᱱᱟᱢ ᱠᱚᱵᱚᱱ ᱞᱟᱹᱭ ᱥᱟᱰᱮᱭᱟᱠᱚ ᱠᱟᱱᱟ ᱡᱮ ᱱᱚᱣᱟ ᱟᱵᱚ ᱫᱷᱚᱨᱚᱢ ᱨᱮᱱᱟᱝ ᱠᱟᱛᱷᱟ ᱫᱚ ᱛᱤᱱᱟᱹᱜ ᱱᱟᱯᱟᱭᱟ, ᱛᱤᱱᱟᱹᱜ ᱪᱮᱦᱨᱟ, ᱛᱤᱱᱟᱹᱜ ᱪᱤᱠᱟᱹᱬᱟ᱾ ᱟᱨ ᱟᱵᱚ ᱫᱚ ᱥᱟᱨᱱᱟ ᱫᱷᱚᱨᱚᱢ ᱠᱷᱚᱱ ᱮᱴᱟᱜ ᱫᱷᱚᱨᱚᱢ ᱦᱚᱨ ᱰᱟᱦᱟᱨ ᱫᱚ ᱵᱟᱵᱚᱱ ᱪᱟᱞᱟᱜᱼᱟ᱾ ᱟᱨ ᱛᱮᱦᱮᱧ ᱟᱵᱚ ᱫᱚ ᱫᱤᱠᱩ ᱠᱚᱨᱮᱱ ᱵᱚᱸᱜᱟ ᱵᱩᱨᱩ ᱠᱚ ᱵᱟᱝ ᱢᱟᱱᱟᱣ ᱵᱟᱛᱟᱣ ᱠᱟᱛᱮᱫ, ᱡᱟᱦᱟᱸ ᱞᱮᱠᱟ ᱱᱚᱰᱮ ᱢᱚᱱᱥᱟ ᱯᱩᱡᱟᱹ ᱢᱮᱱᱟᱜᱼᱟ, ᱫᱩᱨᱜᱟᱹ ᱯᱩᱡᱟᱹ ᱢᱮᱱᱟᱜᱼᱟ, ᱠᱟᱹᱞᱤ ᱯᱩᱡᱟᱹ ᱢᱮᱱᱟᱜᱼᱟ, ᱟᱵᱚ ᱫᱚ ᱱᱚᱣᱟ ᱠᱚ ᱵᱟᱝᱵᱚᱱ ᱵᱚᱸᱜᱟ ᱵᱩᱨᱩᱜᱼᱟ᱾ ᱟᱵᱚ ᱫᱚ ᱯᱩᱡᱟᱹ ᱜᱮ ᱵᱟᱹᱱᱩᱜ ᱟᱹᱱᱤᱡ᱾ ᱥᱟᱨᱱᱟ ᱫᱷᱚᱨᱚᱢ ᱨᱮᱱ ᱦᱚᱲ ᱠᱚᱫᱚ ᱡᱮᱛᱮ ᱟᱵᱚᱣᱟᱜ ᱫᱚ ᱵᱚᱸᱜᱟ ᱜᱮ ᱢᱮᱱᱟᱜ ᱟᱠᱟᱱ ᱛᱟᱵᱚᱱᱟ, ᱯᱩᱡᱟᱹ ᱠᱟᱛᱷᱟ ᱵᱟᱹᱱᱩᱜ ᱟᱹᱱᱤᱡ᱾ ᱟᱨ ᱚᱱᱟ ᱯᱩᱡᱟᱹ ᱨᱮᱵᱚᱱ ᱥᱮᱱᱚᱜ ᱠᱟᱱ ᱠᱷᱟᱹᱛᱤᱨ ᱛᱮ ᱛᱮᱦᱮᱧ ᱟᱹᱫᱤᱢ ᱠᱷᱮᱨᱣᱟᱲ ᱠᱚ ᱟᱵᱚ ᱮᱴᱟᱜ ᱥᱮᱫ ᱵᱚᱱ ᱞᱟᱦᱟᱜ ᱠᱟᱱᱟ᱾ ᱟᱪᱪᱷᱟ ᱢᱟᱹᱡᱷᱤ ᱵᱟᱵᱟ, ᱡᱟᱦᱟᱸ ᱱᱚᱣᱟ ᱯᱮ ᱜᱟᱯᱟᱞᱢᱟᱨᱟᱣ ᱮᱫ ᱛᱟᱦᱮᱸᱫ, ᱡᱟᱣ ᱥᱮᱫᱟᱭ ᱠᱷᱚᱱ ᱱᱚᱝᱠᱟ ᱜᱟᱯᱟᱞᱢᱟᱨᱟᱣ ᱦᱩᱭᱩᱜᱼᱟ ᱟᱯᱮ ᱱᱚᱰᱮ ᱱᱚᱝᱠᱟ ᱜᱮ, ᱪᱮ ᱱᱚᱣᱟ ᱫᱚ ᱱᱮᱥ ᱜᱮ ᱯᱮ ᱮᱛᱚᱦᱚᱵ ᱟᱠᱟᱫᱼᱟ? ᱵᱟᱝᱟ, ᱱᱚᱣᱟ ᱫᱚ ᱱᱮᱥ ᱜᱮ ᱮᱛᱚᱦᱚᱵ ᱟᱠᱟᱱᱟ᱾ ᱱᱚᱝᱠᱟ ᱫᱩᱯᱲᱩᱵ ᱢᱤᱫ ᱠᱟᱛᱮ ᱫᱚ ᱱᱚᱝᱠᱟ ᱱᱮᱥ ᱜᱮ ᱮᱛᱚᱦᱚᱵ ᱟᱠᱟᱱᱟ᱾ ᱟᱨ ᱱᱚᱣᱟ ᱮᱛᱚᱦᱚᱵ ᱱᱤᱛᱚᱝ ᱟᱹᱛᱩ ᱟᱹᱛᱩ ᱱᱚᱝᱠᱟ ᱜᱮ ᱫᱩᱯᱲᱩᱵ ᱨᱮᱱᱟᱜ ᱵᱚᱱ ᱩᱭᱦᱟᱹᱨᱮᱜᱼᱟ, ᱡᱮᱢᱚᱱ ᱡᱮᱛᱮ ᱠᱚ ᱱᱚᱣᱟ ᱫᱷᱚᱨᱚᱢ ᱨᱮᱱᱟᱜ ᱠᱟᱛᱷᱟ ᱵᱚᱱ ᱞᱟᱹᱭ ᱟᱠᱚᱣᱟ, ᱛᱟᱠᱤ ᱮᱴᱟᱜ ᱫᱷᱚᱨᱚᱢ ᱟᱞᱚ ᱵᱚᱱ ᱢᱟᱱᱟᱣ ᱢᱟ, ᱟᱞᱚ ᱵᱚᱱ ᱪᱟᱞᱟᱜ ᱢᱟ ᱢᱮᱱᱛᱮ ᱞᱟᱹᱜᱤᱫ᱾ ᱟᱨ ᱢᱟᱹᱡᱷᱤ ᱵᱟᱵᱟ, ᱱᱚᱝᱠᱟ ᱧᱮᱞᱚᱜ ᱠᱟᱱᱟ ᱛᱮᱦᱮᱧ ᱡᱟᱦᱟᱸ ᱫᱷᱚᱨᱚᱢ ᱨᱮᱭᱟᱜ ᱠᱟᱛᱷᱟ ᱵᱚᱱ ᱨᱟᱠᱟᱵ ᱠᱟᱱ ᱠᱷᱟᱱ, ᱡᱮ ᱟᱵᱚ ᱡᱟᱦᱟᱸ ᱵᱚᱸᱜᱟ ᱵᱩᱨᱩ ᱠᱚ ᱢᱮᱱᱟᱜᱼᱟ, ᱚᱱᱟ ᱵᱚᱸᱜᱟ ᱵᱩᱨᱩ ᱠᱚ, ᱯᱟᱨᱟᱵᱽ ᱯᱩᱱᱟᱹᱭ ᱠᱚ ᱡᱟᱦᱟᱸ ᱢᱮᱱᱟᱜ ᱛᱟᱵᱚᱱᱟ, ᱱᱚᱣᱟ ᱠᱚ ᱧᱮᱞᱚᱜ ᱠᱟᱱᱟ ᱟᱵᱚ ᱡᱟᱹᱛᱤ ᱨᱮ ᱪᱮ ᱟᱵᱚᱣᱟᱜ ᱥᱟᱶᱛᱟ ᱪᱮ ᱟᱵᱚᱣᱟᱜ ᱫᱷᱚᱨᱚᱢ ᱨᱮ, ᱥᱟᱨᱱᱟ ᱫᱷᱚᱨᱚᱢ ᱨᱮ ᱟᱯᱟᱱ ᱟᱹᱯᱤᱱ ᱞᱮᱠᱟ ᱵᱚᱱ ᱢᱟᱱᱟᱣᱮᱫ ᱱᱤᱛᱚᱝ᱾ ᱡᱮ ᱢᱤᱫᱴᱤᱡ ᱟᱣᱨᱟᱛᱚᱲᱟ ᱟᱹᱛᱩ ᱜᱟᱯᱟᱭ ᱢᱟᱱᱟᱣᱟ, ᱰᱟᱸᱰᱚ ᱟᱹᱛᱩ ᱢᱮᱭᱟᱝ ᱢᱟᱱᱟᱣᱟᱭ, ᱡᱚᱡᱚ ᱥᱮᱫ ᱫᱚ ᱟᱨᱦᱚᱸ ᱮᱸᱫᱽᱨᱟᱭ ᱢᱟᱱᱟᱣᱟ᱾ ᱱᱚᱝᱠᱟ ᱜᱮ ᱟᱵᱚ ᱜᱚᱴᱟ ᱞᱮᱛᱟᱲ ᱜᱮ ᱟᱯᱟᱱ ᱟᱹᱯᱤᱱ ᱰᱮᱴ ᱵᱚᱱ ᱢᱟᱱᱟᱣᱮᱫᱼᱟ᱾ ᱱᱚᱣᱟ ᱠᱚ ᱟᱵᱚ ᱞᱟᱹᱜᱤᱫ ᱛᱤᱱᱟᱹᱜ ᱡᱩᱛᱩᱜ ᱵᱟᱭ ᱡᱩᱛᱩᱜ ᱠᱟᱱᱟ? ᱱᱚᱣᱟ ᱠᱚᱫᱚ ᱮᱠᱟᱞ ᱵᱟᱭ ᱡᱩᱛᱩᱜ ᱠᱟᱱᱟ᱾ ᱡᱟᱦᱟᱸ ᱡᱮ ᱱᱚᱣᱟ ᱟᱹᱛᱩ ᱯᱤᱪᱷᱤ ᱨᱟᱭ ᱟᱨ ᱟᱹᱛᱩ ᱯᱤᱪᱷᱤ ᱯᱟᱨᱟᱵᱽ ᱟᱨ ᱡᱮ ᱟᱹᱛᱩ ᱯᱤᱪᱷᱤ ᱵᱚᱸᱜᱟ ᱵᱩᱨᱩ ᱠᱟᱛᱷᱟ, ᱱᱚᱣᱟ ᱫᱚ ᱮᱠᱟᱞ ᱵᱟᱭ ᱡᱩᱛᱩᱜ ᱠᱟᱱᱟ᱾ ᱟᱵᱚ ᱟᱹᱫᱤᱢ ᱠᱷᱮᱨᱣᱟᱲ ᱫᱚ ᱡᱟᱦᱟᱸ ᱜᱮ ᱢᱮᱱᱟᱜ ᱟᱠᱟᱱ ᱛᱟᱵᱚᱱ ᱞᱮᱠᱷᱟ ᱨᱮᱱᱟᱜ ᱪᱟᱸᱫᱚ ᱞᱮᱠᱷᱟ ᱵᱚᱸᱜᱟ ᱦᱚᱲ ᱠᱟᱱᱟ ᱵᱚᱱ ᱟᱵᱚ ᱫᱚ᱾ ᱡᱟᱦᱟᱸ ᱜᱮ ᱪᱟᱸᱫᱚ ᱨᱮ ᱞᱮᱠᱷᱟ ᱯᱟᱲᱟᱜ, ᱚᱱᱟ ᱵᱚᱸᱜᱟ ᱨᱮ ᱡᱟᱦᱮᱨ ᱵᱚᱸᱜᱟ ᱦᱚᱸᱵᱚᱱ ᱵᱚᱸᱜᱟᱜᱼᱟ, ᱪᱮ ᱚᱱᱟ ᱞᱮᱠᱟ ᱨᱮᱜᱮ ᱯᱟᱨᱟᱵᱽ ᱢᱟᱱᱟᱣ ᱦᱚᱸᱵᱚᱱ ᱢᱟᱱᱟᱣᱟ ᱢᱮᱱᱛᱮ ᱱᱚᱣᱟ ᱜᱮ ᱠᱟᱱᱟ᱾ ᱟᱫᱚ ᱟᱹᱫᱤᱢ ᱠᱚ ᱱᱚᱜᱼᱚ ᱱᱚᱣᱟ ᱜᱮ ᱵᱟᱵᱚᱱ ᱵᱩᱡᱷᱟᱹᱣ ᱧᱟᱢ ᱟᱠᱟᱫ ᱠᱷᱟᱹᱛᱤᱨ ᱛᱮ ᱛᱮᱦᱮᱧ ᱡᱮ ᱡᱟᱦᱟᱨ ᱵᱚᱱ ᱯᱟᱨᱟᱵᱚᱜ ᱠᱟᱱᱟ, ᱪᱮ ᱡᱮ ᱡᱟᱦᱟᱨ ᱵᱚᱱ ᱮᱱᱮᱡ ᱥᱮᱨᱮᱧᱮᱜᱼᱟ, ᱟᱨ ᱡᱮ ᱡᱟᱦᱟᱨ ᱨᱮᱱᱟᱜ ᱟᱹᱱ ᱟᱹᱨᱤ ᱞᱟᱭᱼᱞᱟᱠᱪᱟᱨ ᱠᱚᱦᱚᱸ ᱛᱟᱵᱚᱱ ᱤᱭᱟᱹ ᱠᱟᱱᱟ᱾ ᱵᱟᱯᱞᱟ, ᱵᱤᱦᱟᱹ, ᱵᱷᱟᱸᱰᱟᱱ, ᱪᱷᱩᱛ, ᱪᱷᱟᱹᱴᱭᱟᱹᱨ ᱡᱮᱛᱮ ᱚᱱᱠᱟ ᱜᱮ ᱦᱮᱱᱟᱜ ᱵᱚᱱ ᱠᱟᱹᱢᱤ ᱠᱟᱱᱟ᱾ ᱱᱚᱣᱟ ᱠᱚ ᱟᱵᱚ ᱠᱚᱣᱟᱜ ᱡᱩᱢᱤᱫ ᱵᱟᱝ ᱠᱷᱟᱹᱛᱤᱨ ᱛᱮ᱾ ᱟᱪᱪᱷᱟ, ᱢᱟᱹᱡᱷᱤ ᱵᱟᱵᱟ, ᱢᱟᱥᱮ ᱫᱤᱥᱚᱢ ᱦᱚᱲ ᱠᱚ ᱱᱚᱣᱟ ᱟᱯᱮᱭᱟᱜ ᱡᱩᱢᱤᱫ ᱫᱟᱲᱮ ᱴᱷᱟᱶ ᱠᱷᱚᱱᱟᱜ ᱪᱮᱫ ᱥᱟᱸᱫᱮᱥ ᱮᱢᱟ ᱠᱚ ᱵᱮᱱ ᱱᱚᱣᱟ ᱵᱟᱨᱮᱛᱮ? ᱱᱚᱣᱟ ᱫᱚ ᱚᱱᱟᱞᱤᱧ ᱮᱢᱟ ᱠᱚᱣᱟ ᱡᱮ ᱢᱟ ᱡᱮᱛᱮ ᱠᱚᱜᱮ ᱱᱚᱝᱠᱟ ᱜᱮ ᱟᱵᱚ ᱵᱚᱱ ᱦᱳᱭ ᱵᱟᱦᱟ ᱥᱚᱦᱨᱟᱭ ᱵᱚᱱ ᱢᱟᱱᱟᱣᱟ, ᱪᱮ ᱯᱟᱨᱟᱵᱽ ᱵᱤᱦᱟᱹ ᱪᱮ ᱵᱚᱸᱜᱟ ᱵᱩᱨᱩ ᱵᱚᱱ ᱢᱟᱱᱟᱣᱟ ᱢᱮᱱᱛᱮ ᱞᱟᱹᱜᱤᱫ ᱛᱮ ᱥᱟᱸᱫᱮᱥ ᱱᱚᱣᱟ ᱵᱚᱱ ᱮᱢᱟ ᱠᱚᱣᱟ᱾ ᱟᱹᱛᱩ ᱟᱹᱛᱩ ᱨᱮ ᱱᱚᱝᱠᱟ ᱜᱮ ᱡᱮᱛᱮ ᱵᱚᱱ ᱫᱩᱯᱲᱩᱵᱼᱟ᱾ ᱟᱨ ᱡᱟᱦᱟᱸᱭ ᱠᱚ ᱡᱩᱫᱤ ᱵᱟᱝ ᱵᱚᱱ ᱵᱩᱡᱷᱟᱹᱣ ᱧᱟᱢ ᱟᱠᱟᱫ ᱠᱷᱟᱱ, ᱚᱱᱟ ᱠᱚ ᱵᱩᱡᱷᱟᱹᱣ ᱞᱟᱹᱜᱤᱫ ᱛᱮ ᱟᱵᱚᱨᱮᱱ ᱠᱚ ᱢᱮᱱᱟᱜ ᱟᱠᱟᱫ ᱠᱚᱣᱟ, ᱛᱮᱦᱮᱧ ᱩᱱᱠᱩ ᱠᱚ ᱵᱩᱡᱷᱟᱹᱣ ᱟᱵᱚᱱᱟ ᱡᱮ ᱛᱤᱱᱟᱹᱜ ᱱᱚᱣᱟ ᱨᱮ ᱢᱮᱱᱮᱫ ᱟᱱ ᱡᱤᱱᱤᱥ ᱠᱟᱛᱷᱟ ᱢᱮᱱᱟᱜᱼᱟ, ᱢᱤᱫᱴᱤᱡ ᱫᱤᱱ ᱨᱮ ᱯᱟᱨᱟᱵᱽ ᱪᱮ ᱢᱤᱫᱴᱤᱡ ᱫᱤᱱ ᱨᱮ ᱡᱟᱦᱮᱨ ᱜᱟᱲ ᱨᱮ ᱵᱚᱸᱜᱟ ᱵᱩᱨᱩ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ, ᱟᱹᱵᱤᱱ ᱠᱚᱢ ᱚᱠᱛᱚ ᱨᱮ ᱫᱟᱢᱟᱱ ᱠᱟᱛᱷᱟ ᱵᱤᱱ ᱞᱟᱹᱭ ᱠᱮᱜᱼᱟ᱾ ᱟᱫᱚ ᱢᱟ ᱡᱟᱦᱟᱸ ᱵᱚᱱ ᱧᱮᱞᱮᱜᱼᱟ ᱱᱚᱜᱼᱚ ᱱᱚᱝᱠᱟ, ᱛᱮᱦᱮᱧ ᱱᱚᱰᱮ ᱛᱮᱦᱮᱧ ᱰᱟᱸᱰᱚ ᱟᱹᱛᱩ ᱦᱚᱲ ᱡᱮ ᱱᱚᱣᱟ ᱥᱩᱨ ᱥᱟᱺᱜᱤᱧ ᱯᱩᱲᱥᱤ ᱠᱚ ᱢᱟᱹᱡᱷᱤ ᱠᱚ ᱡᱟᱣᱨᱟ ᱢᱤᱫ ᱠᱟᱛᱮ ᱢᱤᱫᱴᱤᱡ ᱥᱚᱢᱟᱡᱽ ᱨᱮᱭᱟᱜ ᱟᱹᱱ ᱟᱹᱨᱤ ᱡᱮ ᱨᱟᱭᱨᱤᱛ ᱵᱟᱵᱚᱫ ᱛᱮᱠᱚ, ᱵᱚᱸᱜᱟ ᱵᱩᱨᱩ ᱵᱟᱵᱚᱫ ᱛᱮᱠᱚ ᱜᱟᱯᱟᱞᱢᱟᱨᱟᱣ ᱟᱹᱰᱤ ᱱᱟᱯᱟᱭ᱾ ᱥᱟᱱᱟᱢ ᱵᱟᱵᱟ ᱠᱚ, ᱟᱭᱳ ᱠᱚ ᱥᱮ ᱜᱤᱫᱟᱹᱨ ᱯᱤᱫᱟᱹᱨ ᱯᱩᱨᱩᱫᱷᱩᱞ ᱠᱚ ᱡᱟᱣᱨᱟ ᱢᱤᱫ ᱠᱟᱛᱮ, ᱟᱫᱚ ᱟᱥᱚᱜ ᱟᱹᱞᱤᱧ ᱟᱵᱚ ᱱᱚᱣᱟ ᱥᱤᱧᱚᱛ ᱫᱤᱥᱚᱢ ᱥᱮ ᱡᱮᱜᱮᱛ ᱡᱟᱠᱟᱛ ᱨᱮᱱ ᱥᱟᱱᱟᱢ ᱟᱹᱫᱤᱢ ᱠᱚᱜᱮ ᱱᱚᱝᱠᱟ ᱜᱮ ᱡᱮᱢᱚᱱ ᱟᱯᱟᱱ ᱟᱹᱯᱤᱱ ᱟᱹᱛᱩ ᱨᱮ ᱥᱟᱱᱟᱢ ᱠᱚ ᱫᱩᱲᱩᱵ ᱢᱤᱫ ᱠᱟᱛᱮ ᱡᱮᱢᱚᱱ ᱟᱵᱚᱣᱟᱜ ᱨᱟᱭᱨᱤᱛ, ᱵᱚᱸᱜᱟ ᱵᱩᱨᱩ, ᱟᱹᱨᱤᱪᱟᱹᱞᱤ, ᱱᱮᱢᱟᱪᱟᱨ ᱥᱮ ᱞᱟᱦᱟᱜ ᱨᱮᱭᱟᱜ ᱟᱵᱚ ᱡᱟᱦᱟᱸ ᱩᱛᱱᱟᱹᱣ ᱦᱚᱨ ᱠᱟᱱᱟ, ᱚᱱᱟ ᱵᱚ ᱵᱤᱪᱟᱹᱨ ᱢᱤᱫ ᱛᱮ ᱟᱵᱚ ᱞᱮᱠᱟᱛᱮ ᱟᱵᱚᱣᱟᱜ ᱛᱮᱦᱮᱧ ᱱᱚᱣᱟ ᱫᱤᱥᱚᱢ ᱨᱮ ᱵᱚᱱ ᱞᱟᱦᱟᱜ ᱨᱮᱭᱟᱜ ᱵᱚ ᱠᱩᱨᱩᱢᱩᱴᱩᱭ ᱢᱟ᱾ ᱱᱚᱣᱟ ᱜᱮ ᱵᱤᱪᱟᱹᱨ